ᱟᱨ ᱤᱧ ᱦᱮᱡ ᱟᱠᱟᱱ ᱛᱟᱵᱚᱱᱟᱹᱧ ᱩᱫᱽᱲᱟᱹ ᱨᱮᱭᱟᱜ, ᱦᱩᱭᱩᱜ ᱠᱟᱱᱟ ᱱᱚᱣᱟ ᱫᱚ ᱯᱚᱯᱩᱞᱟᱨ ᱚᱴᱳ ᱣᱟᱨᱠᱥ᱾ ᱟᱨ ᱤᱧᱟᱹᱜ ᱜᱟᱹᱰᱤ ᱱᱤᱛ ᱠᱚ ᱠᱷᱩᱞᱟᱹᱣ ᱟᱠᱟᱫ ᱠᱚ, ᱫᱮᱠᱷᱤ ᱵᱟ ᱛᱤᱱᱟᱹᱜ ᱴᱟᱭᱤᱢ ᱞᱟᱜᱟᱜ ᱠᱟᱱᱟ ᱱᱟᱦᱟᱜ᱾ ᱟᱹᱰᱤ ᱰᱷᱮᱨ ᱯᱩᱭᱥᱟᱹ ᱠᱷᱚᱨᱪᱟᱭᱮᱱ ᱛᱤᱧᱟᱹ ᱛᱮᱦᱮᱧ ᱫᱚ᱾ ᱤᱧ ᱢᱟᱱᱮ ᱛᱤᱥ ᱦᱚᱸ ᱩᱱᱟᱹᱜ ᱰᱷᱮᱨ ᱯᱩᱭᱥᱟᱹ ᱵᱟᱹᱧ ᱠᱷᱚᱨᱪᱟ ᱞᱮᱜᱼᱟ, ᱛᱮᱦᱮᱧ ᱩᱱᱟᱹᱜ ᱰᱷᱮᱨ ᱯᱩᱭᱥᱟᱹᱧ ᱠᱷᱚᱨᱪᱟ ᱟᱠᱟᱫᱼᱟ᱾ ᱟᱨ ᱱᱩᱭ ᱫᱟᱫᱟ ᱤᱧ ᱥᱟᱞᱟᱜ, ᱢᱟᱱᱮ ᱱᱩᱭ ᱠᱚ ᱢᱮᱥᱟ ᱠᱟᱛᱮ ᱜᱮ ᱟᱹᱰᱤ ᱥᱚᱠᱛᱚ ᱢᱟᱱᱮ ᱪᱷᱩᱴᱟᱹᱣ ᱦᱩᱭ ᱠᱟᱛᱮ ᱵᱮᱱᱟᱣ ᱦᱩᱭᱮᱱᱟ᱾ ᱛᱚ ᱵᱷᱟᱭ, ᱵᱚᱦᱩᱛ ᱵᱚᱦᱩᱛ ᱫᱷᱚᱱᱭᱚᱵᱟᱫ᱾ ᱟᱨ ᱢᱩᱱᱟ᱾ ᱢᱩᱱᱟ᱾ ᱢᱩᱱᱟ ᱵᱷᱟᱭ᱾ ᱛᱚ ᱟᱵᱚᱣᱟᱜ ᱜᱟᱹᱰᱤ ᱫᱚ ᱱᱟᱦᱟᱜ ᱢᱩᱱᱟ ᱵᱷᱟᱭ ᱟᱹᱨᱩᱵᱮᱫ ᱛᱟᱵᱚᱱᱟ᱾ ᱟᱹᱰᱤ 700? ᱦᱳᱭ᱾ 700 ᱴᱟᱠᱟ? ᱦᱳᱭ, 700 ᱴᱟᱠᱟ᱾ ᱰᱷᱮᱨ ᱧᱚᱜ ᱨᱮ ᱫᱩᱞ ᱞᱟᱹᱜᱤᱫ᱾ ᱥᱟᱱᱟᱢ ᱠᱚᱜᱮ ᱥᱟᱹᱜᱩᱱ ᱥᱮᱛᱟᱜ ᱟᱨ ᱥᱟᱱᱟᱢ ᱠᱚᱜᱮ ᱵᱤᱡᱩ ᱢᱟᱱᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱛᱚ ᱯᱮᱲᱟ ᱦᱚᱲ ᱠᱚ ᱪᱮᱫ ᱞᱮᱠᱟ ᱢᱮᱱᱟᱜ ᱯᱮᱭᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 5 ᱡᱟᱱᱩᱣᱟᱨᱤ 2025᱾ ᱟᱨ ᱥᱮᱛᱟᱜ ᱥᱮᱛᱟᱜ ᱱᱟᱦᱟᱜ, ᱥᱮᱛᱟᱜ ᱫᱚ ᱵᱟᱝᱟ, 9:30 ᱜᱟᱱ ᱦᱩᱭ ᱜᱚᱫ ᱮᱱᱟ᱾ ᱟᱨ ᱱᱤᱛ ᱦᱚᱸ ᱨᱮᱭᱟᱲ ᱜᱮ ᱵᱩᱡᱷᱟᱹᱜ ᱠᱟᱱᱟ᱾ ᱟᱨ ᱟᱞᱮ ᱥᱮᱫ ᱫᱚ ᱟᱹᱰᱤ ᱜᱟᱱ ᱜᱮ ᱨᱮᱭᱟᱲ ᱠᱟᱱᱟ ᱪᱮᱛᱟ᱾ ᱟᱨ ᱟᱯᱮ ᱠᱚ ᱥᱮᱫ ᱚᱱᱠᱟ ᱨᱮᱭᱟᱲ ᱠᱟᱱᱟ ᱥᱮ ᱵᱟᱝ, ᱠᱚᱢᱮᱱᱴ ᱛᱟᱵᱚᱱ ᱯᱮ᱾ ᱛᱚ ᱜᱟᱛᱮ ᱠᱚ, ᱛᱮᱦᱮᱧ ᱤᱧ ᱪᱟᱞᱟᱜ ᱠᱟᱱ ᱛᱟᱵᱚᱱᱟ ᱩᱫᱽᱲᱟᱹ᱾ ᱟᱨ ᱩᱫᱽᱲᱟᱹ ᱫᱚ ᱱᱟᱦᱟᱜ ᱱᱚᱣᱟ ᱠᱷᱟᱹᱛᱤᱨ ᱤᱧ ᱪᱟᱞᱟᱜ ᱠᱟᱱᱟ, ᱟᱨ ᱱᱩᱭ ᱡᱟᱦᱟᱸᱭ ᱯᱮ ᱧᱮᱞᱮ ᱠᱟᱱ ᱛᱟᱵᱚᱱᱟ, ᱤᱧᱤᱡ ᱫᱚᱥᱛ, ᱟᱨ ᱱᱩᱭ ᱜᱮ ᱱᱟᱦᱟᱜ ᱛᱤᱱᱟᱹᱜ ᱜᱟᱱ ᱡᱤᱱᱤᱥ ᱠᱚᱫᱚ ᱪᱚ ᱟᱹᱰᱤ ᱜᱟᱱᱮ ᱠᱷᱟᱴᱚ ᱵᱟᱲᱟᱭᱮᱱ ᱛᱟᱹᱞᱤᱧᱟ᱾ ᱛᱚ ᱵᱚᱭᱦᱟ ᱠᱚ, ᱱᱩᱭ ᱡᱟᱦᱟᱸᱧ ᱠᱤᱨᱤᱧ ᱠᱟᱫᱮᱭᱟ, ᱠᱤᱨᱤᱧ ᱠᱟᱫᱮ ᱠᱷᱚᱱ ᱢᱟᱱᱮ 7 ᱵᱚᱨᱥᱚ ᱜᱟᱱ ᱦᱩᱭᱮᱱᱟ ᱠᱤᱨᱤᱧ ᱠᱟᱫᱮᱧ᱾ ᱛᱚ ᱤᱱ ᱦᱤᱞᱳᱜ ᱩᱱᱟᱹᱝ ᱫᱤᱱ ᱦᱩᱭᱮᱱᱟᱭ, ᱛᱚ ᱩᱱᱟᱹᱝ ᱫᱤᱱ ᱨᱮᱦᱚᱸ ᱤᱧ ᱫᱷᱳᱠᱟ ᱟᱹᱣᱨᱤ ᱤᱢᱟᱹᱧᱟ, ᱦᱚᱨ ᱵᱤᱨ ᱨᱮ ᱟᱹᱣᱨᱤ ᱠᱷᱟᱨᱟᱯᱚᱜᱼᱟᱭ, ᱡᱟᱦᱟᱱᱟᱜ ᱟᱹᱣᱨᱤ ᱪᱟᱵᱟᱜ ᱛᱟᱭᱟ᱾ ᱛᱚ ᱩᱱᱤ ᱜᱮ ᱱᱟᱦᱟᱜ ᱛᱤᱱᱟᱹᱜ ᱜᱟᱱ ᱡᱤᱱᱤᱥ ᱠᱚᱛᱮ ᱠᱷᱟᱴᱚ ᱟᱠᱟᱱ ᱛᱟᱦᱮᱸᱫ, ᱛᱮᱦᱮᱧ ᱱᱟᱦᱟᱜ ᱜᱮᱨᱮᱡᱽ ᱤᱧ ᱤᱫᱤᱭᱮ ᱠᱟᱱᱟ᱾ ᱛᱚ ᱟᱡ ᱜᱮ ᱱᱟᱦᱟᱜ ᱟᱡᱟᱜ ᱠᱟᱹᱢᱤ ᱜᱮ ᱱᱟᱦᱟᱜ ᱠᱤᱪᱷᱩ ᱜᱟᱱᱤᱧ ᱠᱟᱹᱢᱤ ᱦᱚᱪᱚᱭ ᱛᱟᱭᱟ᱾ ᱟᱨ ᱡᱩᱫᱤ ᱚᱱᱟ ᱠᱚ ᱠᱟᱛᱷᱟ ᱵᱟᱢ ᱵᱩᱡᱷᱟᱹᱣ ᱛᱟᱭᱟ, ᱛᱚ ᱡᱟᱦᱟᱸ ᱦᱤᱞᱳᱜ ᱡᱟᱦᱟᱸ ᱛᱤᱥᱚᱜ ᱱᱚᱝᱠᱟ ᱜᱮ ᱟᱨᱦᱚᱸ ᱦᱚᱨ ᱵᱤᱨ ᱠᱚᱨᱮ ᱫᱷᱳᱠᱟᱭ ᱮᱢᱟᱹᱧᱟ, ᱛᱚ ᱩᱱ ᱡᱚᱠᱷᱟᱡ ᱟᱹᱰᱤ ᱠᱚᱥᱴᱚ ᱵᱩᱡᱷᱟᱹᱜᱼᱟ᱾ ᱛᱚ ᱚᱱᱟᱛᱮ ᱚᱱᱟ ᱢᱟᱲᱟᱝ ᱨᱮ ᱱᱤᱛᱚᱜ ᱱᱟᱦᱟᱜ ᱠᱤᱪᱷᱩ ᱜᱟᱱ ᱠᱟᱹᱢᱤ ᱦᱩᱭᱩᱜ ᱞᱟᱹᱜᱤᱫ, ᱚᱱᱟ ᱠᱟᱹᱢᱤ ᱜᱮ ᱱᱟᱦᱟᱜ ᱤᱧ ᱪᱟᱞᱟᱜ ᱠᱟᱱᱟ ᱩᱫᱽᱲᱟᱹ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱵᱚᱭᱦᱟ ᱠᱚ, ᱱᱚᱣᱟ ᱫᱚ ᱱᱟᱦᱟᱜ ᱟᱞᱮ ᱟᱹᱛᱩ ᱦᱚᱨ ᱠᱟᱱᱟ᱾ ᱛᱚ ᱟᱞᱮ ᱟᱹᱛᱩ ᱱᱟᱦᱟᱜ ᱱᱤᱛᱚᱜ ᱫᱚ ᱟᱞᱮ ᱟᱹᱛᱩ ᱨᱮᱜᱮ ᱢᱤᱱᱟᱹᱧᱟ ᱱᱟᱦᱟᱜ, ᱟᱹᱣᱨᱤᱧ ᱵᱟᱹᱜᱤᱭᱟᱜᱼᱟ᱾ ᱧᱮᱞ ᱛᱟᱵᱚᱱ ᱯᱮ ᱱᱚᱜᱼᱚ ᱱᱚᱝᱠᱟ ᱤᱨᱚᱜ ᱠᱚ ᱱᱟᱦᱟᱜ ᱠᱚ ᱪᱟᱵᱟ ᱤᱫᱤ ᱠᱮᱜᱼᱟ ᱠᱚ᱾ ᱟᱨ ᱛᱮᱦᱮᱧ ᱢᱟ 5 ᱛᱟᱹᱨᱤᱠᱷ ᱠᱟᱱᱟ, ᱟᱨ ᱟᱵᱚ ᱢᱟ ᱱᱟᱦᱟᱜ ᱥᱟᱠᱨᱟᱛ ᱠᱚᱦᱚᱸ ᱥᱮᱴᱮᱨ ᱦᱮᱡ ᱮᱱ ᱛᱟᱵᱚᱱᱟ, 14 ᱛᱟᱹᱨᱤᱠᱷ ᱥᱟᱠᱨᱟᱛ ᱱᱟᱦᱟᱜ ᱠᱷᱟᱱ ᱫᱚ ᱟᱨ 8-9 ᱫᱤᱱ ᱢᱮᱱᱟᱜᱼᱟ᱾ ᱚᱞᱢᱳᱥᱴ ᱱᱚᱣᱟ ᱠᱚᱨᱮ ᱤᱨ ᱠᱚ ᱯᱩᱨᱟᱹ ᱠᱚ ᱪᱟᱵᱟ ᱠᱮᱜᱼᱟ ᱠᱚ᱾ ᱱᱚᱜᱼᱚ ᱱᱚᱝᱠᱟ ᱟᱞᱮ ᱥᱮᱫᱟᱜ ᱦᱚᱨ ᱫᱚ᱾ ᱦᱚᱨ ᱧᱮᱞ ᱛᱟᱵᱚᱱ ᱯᱮ ᱛᱤᱱ ᱠᱚ ᱠᱷᱟᱨᱟᱯ ᱟᱠᱟᱱᱟ᱾ ᱱᱚᱝᱠᱟᱱ ᱦᱚᱨ ᱨᱮ ᱜᱟᱹᱰᱤ ᱪᱟᱹᱞᱩ ᱪᱟᱹᱞᱩ ᱛᱮ ᱤᱧᱟᱹᱜ ᱜᱟᱹᱰᱤ ᱠᱚᱦᱚᱸ ᱯᱩᱨᱟᱹ ᱫᱷᱟᱫᱽᱨᱟ ᱤᱫᱤ ᱜᱚᱫ ᱮᱱᱟ᱾ ᱱᱚᱣᱟ ᱫᱚ ᱛᱟᱵᱚ ᱡᱟᱢᱜᱟᱹᱭ ᱦᱟᱴ᱾ ᱱᱚᱣᱟ ᱫᱚ ᱟᱞᱮ ᱴᱚᱞᱟ ᱥᱩᱨ ᱨᱮᱜᱮ ᱱᱚᱣᱟ ᱦᱟᱴ ᱫᱚ ᱯᱟᱲᱟᱜ ᱠᱟᱱᱟ᱾ ᱱᱚᱰᱮ ᱫᱚ ᱵᱩᱫᱷᱵᱟᱨ ᱟᱨ ᱨᱚᱵᱤᱵᱟᱨ ᱦᱟᱴ ᱦᱩᱭᱩᱜᱼᱟ᱾ ᱦᱚᱲ ᱠᱚᱠᱚ ᱠᱚᱭᱚᱜ ᱤᱧ ᱠᱟᱱᱟ, ᱢᱮᱱᱟ ᱠᱚ ᱵᱤᱡᱩ ᱢᱟᱱᱮ ᱪᱮᱫ ᱵᱚᱠᱚᱨ ᱵᱚᱠᱚᱨ ᱤᱫᱤᱜ ᱠᱟᱱᱟ᱾ ᱟᱨ ᱟᱠᱚ ᱢᱟᱱᱮ ᱵᱟᱠᱚ ᱧᱮᱞ ᱵᱟᱲᱟ ᱟᱠᱟᱫᱤᱧᱟ ᱛᱤᱥ ᱦᱚᱸ ᱠᱮᱢᱮᱨᱟ ᱞᱟᱜᱟᱣ ᱠᱟᱛᱮ᱾ ᱛᱚ ᱵᱚᱭᱦᱟ ᱠᱚ, ᱱᱤᱛᱚᱜ ᱥᱮᱴᱮᱨ ᱮᱱ ᱛᱟᱵᱚᱱᱟ ᱫᱩᱨᱜᱟᱹ ᱵᱤᱞᱟᱹᱛ᱾ ᱟᱨ ᱫᱩᱨᱜᱟᱹ ᱵᱤᱞᱟᱹᱛ ᱨᱮᱦᱚᱸ ᱯᱩᱨᱟᱹ ᱠᱚ ᱪᱟᱵᱟ ᱩᱛᱟᱹᱨ ᱠᱮᱜᱼᱟ ᱠᱚ, ᱯᱩᱨᱟᱹ ᱪᱟᱵᱟ ᱩᱛᱟᱹᱨ ᱠᱟᱜᱼᱟ ᱠᱚ᱾ ᱟᱨ ᱱᱩᱠᱩ ᱱᱚᱣᱟ ᱠᱚᱨᱮ ᱦᱚᱲ ᱠᱚ ᱚᱱᱟ ᱫᱷᱩᱥᱟᱹᱨ ᱵᱩᱥᱩᱵ ᱠᱚ ᱞᱟᱫᱮ ᱤᱫᱤ ᱵᱟᱲᱟᱭᱮᱫᱼᱟ ᱠᱚ᱾ ᱟᱨ ᱚᱱᱟ ᱠᱚᱨᱮ ᱫᱚ ᱯᱩᱨᱟᱹ ᱦᱟᱨᱵᱷᱮᱥᱴᱟᱨ ᱛᱮᱠᱚ ᱤᱨ ᱠᱮᱜᱼᱟ ᱠᱚ᱾ ᱟᱨ ᱵᱟᱹᱠᱤ ᱫᱚ ᱦᱟᱱᱟ ᱠᱚᱨᱮ ᱫᱷᱩᱥᱟᱹᱨ ᱠᱟᱜᱼᱟ ᱠᱚ᱾ ᱛᱚ ᱵᱚᱭᱦᱟ ᱠᱚ, ᱱᱤᱛᱚᱜ ᱥᱮᱴᱮᱨ ᱮᱱ ᱛᱟᱵᱚᱱᱟ ᱫᱩᱜᱽᱫᱷᱟᱹ ᱟᱹᱛᱩ᱾ ᱟᱨ ᱫᱩᱜᱽᱫᱷᱟᱹ ᱨᱮᱭᱟᱜ ᱱᱚᱣᱟ ᱯᱮ ᱧᱮᱞ ᱫᱟᱲᱮᱭᱟᱜ ᱠᱟᱱ ᱛᱟᱵᱚᱱᱟ ᱥᱤᱵᱚ ᱢᱚᱱᱫᱤᱨ᱾ ᱟᱨ ᱱᱚᱣᱟ ᱦᱩᱭᱩᱜ ᱠᱟᱱᱟ ᱜᱟᱲ᱾ ᱟᱨ ᱤᱧ ᱱᱚᱝᱠᱟ ᱛᱤᱧ ᱪᱟᱞᱟᱜ ᱛᱟᱵᱚᱱᱟ, ᱱᱚᱣᱟ ᱥᱚᱸᱜᱮ ᱛᱮ ᱤᱧ ᱤᱫᱤ ᱛᱟᱵᱚᱱ ᱠᱟᱱᱟ ᱥᱩᱥᱟᱹᱨ ᱦᱟᱴ ᱥᱩᱨ ᱨᱮ᱾ ᱛᱚ ᱵᱚᱭᱦᱟ ᱠᱚ, ᱱᱤᱛᱚᱜ ᱥᱮᱴᱮᱨ ᱮᱱ ᱛᱟᱵᱚᱱᱟ ᱦᱟᱭ ᱥᱠᱩᱞ ᱥᱮᱴᱮᱨ᱾ ᱟᱨ ᱦᱟᱭ ᱥᱠᱩᱞ ᱥᱮᱴᱮᱨ ᱠᱷᱚᱱᱟᱜ ᱟᱵᱚ ᱞᱮᱯᱷᱴ ᱛᱮᱵᱚ ᱪᱟᱞᱟᱜᱼᱟ᱾ ᱮᱱᱠᱷᱟᱱ ᱫᱚ ᱢᱤᱫᱴᱟᱝ ᱢᱟᱨᱟᱝ ᱜᱮᱨᱮᱡᱽ ᱢᱮᱱᱟᱜᱼᱟ, ᱚᱱᱟ ᱵᱟᱭ ᱠᱷᱩᱞᱟᱹᱣ ᱟᱠᱟᱱᱟ᱾ ᱟᱨ ᱢᱤᱫᱴᱟᱝ ᱜᱮᱨᱮᱡᱽ ᱢᱮᱱᱟᱜᱼᱟ, ᱚᱸᱰᱮ ᱠᱷᱩᱞᱟᱹᱣ ᱠᱟᱜᱼᱟ ᱠᱚ᱾ ᱛᱮᱦᱮᱧ 10ᱴᱟ ᱟᱹᱣᱨᱤ ᱦᱩᱭᱩᱜ ᱜᱮᱭᱟ, ᱛᱟᱦᱚᱞᱮ 10ᱴᱟ ᱠᱚᱛᱮ ᱱᱟᱜ ᱠᱚ ᱠᱷᱩᱞᱟᱹᱣᱟ ᱠᱚ, ᱡᱟᱦᱟᱸ ᱠᱚ ᱠᱷᱩᱞᱟᱹᱜᱼᱟ᱾ ᱛᱚ ᱪᱟᱞᱟᱣ ᱠᱟᱛᱮ ᱠᱟᱹᱴᱤᱡ ᱧᱮᱞ ᱟᱹᱜᱩ ᱡᱚᱝᱚᱜᱼᱟ ᱛᱤᱱᱟᱹᱜ ᱠᱚ ᱠᱷᱩᱞᱟᱹᱣ ᱟᱠᱟᱱᱟ᱾ ᱛᱚ ᱵᱚᱭᱦᱟ ᱠᱚ, ᱜᱮᱨᱮᱡᱽ ᱤᱧ ᱥᱮᱴᱮᱨ ᱮᱱᱟ ᱟᱨ ᱱᱤᱛ ᱜᱮ ᱩᱱᱤ ᱫᱚᱠᱟᱱ ᱦᱚᱸᱭ ᱦᱮᱡ ᱟᱠᱟᱱᱟ᱾ ᱛᱚ ᱱᱤᱛ ᱜᱮ ᱠᱷᱩᱞᱟᱹᱣ ᱵᱟᱲᱟᱭᱮᱫᱟᱭ, ᱛᱚ ᱮᱠᱞᱟ ᱜᱮᱭᱟᱭ᱾ ᱛᱚ ᱜᱤᱫᱽᱨᱟᱹ ᱠᱚ ᱟᱹᱣᱨᱤ ᱠᱚ ᱦᱤᱡᱩᱜ ᱛᱟᱭᱟ᱾ ᱛᱚ ᱜᱤᱫᱽᱨᱟᱹ ᱠᱚ ᱦᱮᱡ ᱞᱮᱱᱠᱷᱟᱱ ᱱᱟᱜ ᱯᱟᱞᱮ ᱡᱟᱛᱨᱟ ᱪᱟᱹᱞᱩᱜᱼᱟ᱾ ᱛᱚ ᱵᱚᱭᱦᱟ ᱠᱚ, ᱟᱨ ᱱᱤᱛᱚᱜ ᱤᱧᱟᱹᱜ ᱜᱟᱹᱰᱤ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱠᱷᱩᱞᱟᱹ ᱠᱮᱜᱼᱟ ᱠᱤᱱ, ᱵᱟᱨᱭᱟ ᱫᱟᱫᱟ ᱛᱟᱹᱠᱤᱱ ᱠᱤᱱ ᱪᱷᱩᱴᱟᱹᱣ ᱟᱠᱟᱱᱟ ᱟᱹᱰᱤ ᱡᱳᱨᱥᱳᱨ᱾ ᱟᱨ ᱤᱧ ᱦᱮᱡ ᱟᱠᱟᱱ ᱛᱟᱵᱚᱱᱟᱹᱧ ᱩᱫᱽᱲᱟᱹ ᱨᱮᱭᱟᱜ, ᱦᱩᱭᱩᱜ ᱠᱟᱱᱟ ᱱᱚᱣᱟ ᱫᱚ ᱯᱚᱯᱩᱞᱟᱨ ᱚᱴᱳ ᱣᱟᱨᱠᱥ᱾ ᱟᱨ ᱤᱧᱟᱹᱜ ᱜᱟᱹᱰᱤ ᱱᱤᱛ ᱠᱚ ᱠᱷᱩᱞᱟᱹᱣ ᱟᱠᱟᱫ ᱠᱚ, ᱫᱮᱠᱷᱤ ᱵᱟ ᱛᱤᱱᱟᱹᱜ ᱴᱟᱭᱤᱢ ᱞᱟᱜᱟᱜ ᱠᱟᱱᱟ ᱱᱟᱦᱟᱜ, ᱤᱧ ᱛᱟᱺᱜᱤ ᱠᱟᱜ ᱟᱹᱧ᱾ ᱛᱚ ᱛᱮᱦᱮᱧ ᱢᱟ ᱱᱟᱦᱟᱜ ᱯᱷᱟᱭᱱᱟᱞᱤ ᱜᱟᱹᱰᱤ ᱥᱟᱡᱟᱣ ᱠᱟᱛᱮᱧ ᱪᱟᱞᱟᱜᱼᱟ᱾ ᱟᱨ ᱱᱚᱛᱮ ᱨᱮ ᱵᱟᱨᱭᱟ ᱫᱟᱫᱟ ᱛᱟᱹᱠᱤᱱ ᱢᱮᱱᱟᱜ ᱠᱤᱱᱟ, ᱤᱧᱟᱹᱜ ᱜᱟᱹᱰᱤ ᱠᱷᱩᱞᱟᱹᱣ ᱟᱠᱟᱫ ᱠᱚ᱾ ଭାଇ, ନାଁଟା ଟିକେ କହିଦିଅନ୍ତୁ। ଶିବା। ହଁ। ଆଉ ଭାଇ, ଆପଣଙ୍କର ନାଁଟା? କୁନୁ। କୁନୁ। ᱛᱚ ᱥᱤᱵᱟ ᱫᱟᱫᱟ ᱟᱨ ᱠᱩᱱᱩ ᱫᱟᱫᱟ ᱤᱧᱟᱹᱜ ᱜᱟᱹᱰᱤ ᱥᱟᱡᱟᱣ ᱨᱮ ᱛᱮᱦᱮᱧ ᱢᱮᱱᱟᱜ ᱟᱠᱟᱫ ᱠᱤᱱᱟ᱾ ᱛᱚ ᱫᱮᱠᱷᱤ ᱵᱟ ᱛᱤᱱ ᱨᱮᱠᱤᱱ ᱥᱟᱡᱟᱣ ᱦᱩᱭᱟᱹᱧ ᱠᱟᱱᱟ ᱱᱟᱦᱟᱜ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱨᱟᱲᱟ ᱦᱟᱡᱽᱜᱟᱣ ᱡᱩᱲ ᱪᱟᱵᱟ ᱟᱠᱟᱫ᱾ ᱟᱨ ᱪᱮᱫ ᱠᱚ ᱱᱟᱦᱟᱜ ᱱᱟᱣᱟ ᱞᱟᱜᱟᱣ ᱠᱟᱱᱟ, ᱢᱟᱱᱮ ᱱᱚᱣᱟ ᱠᱚ ᱠᱷᱟᱨᱟᱯ ᱪᱟᱵᱟ ᱟᱠᱟᱱᱟ᱾ ᱛᱚ ᱛᱟᱺᱜᱤ ᱠᱟᱜ ᱜᱤᱭᱟᱹᱧ ᱱᱟᱦᱟᱜ᱾ ᱵᱚᱭᱦᱟ ᱠᱚ, ᱦᱮᱱᱰᱮᱞ ᱠᱟᱹᱢᱤ ᱪᱟᱵᱟ ᱟᱠᱟᱱ ᱛᱟᱵᱚᱱᱟ᱾ ᱟᱨ ᱱᱚᱜᱼᱚᱭ ᱱᱤᱛᱚᱜ ᱫᱚ ᱦᱟᱸᱜ ᱴᱟᱭᱟᱨ, ᱢᱤᱫᱴᱮᱱ ᱱᱟᱣᱟ ᱴᱟᱭᱟᱨᱤᱧ ᱞᱟᱜᱟᱣ ᱠᱮᱜᱼᱟ᱾ ᱢᱟᱨᱮ ᱴᱟᱭᱟᱨ ᱠᱚ ᱛᱟᱦᱮᱸ ᱠᱟᱱᱟ, ᱚᱱᱟ ᱢᱟ ᱟᱹᱰᱤ ᱢᱟᱨᱮ ᱪᱟᱵᱟ ᱞᱮᱱᱟ᱾ ᱛᱚ ᱟᱨ ᱢᱤᱫᱴᱮᱱ ᱦᱟᱸᱜ ᱛᱮᱦᱮᱧ ᱱᱟᱣᱟ ᱴᱟᱭᱟᱨ ᱞᱟᱜᱟᱣ ᱦᱩᱭᱩᱜ ᱠᱟᱱᱟ, ᱵᱮᱱᱟᱣ ᱦᱩᱭ ᱠᱟᱜᱼᱟᱭ, ᱚᱱᱟ ᱱᱤᱛᱚᱜ ᱞᱟᱜᱟᱣᱮᱫ ᱛᱟᱵᱚᱱᱟ᱾ ᱛᱚ ᱵᱚᱭᱦᱟ ᱠᱚ, ᱯᱷᱟᱭᱱᱟᱞ ᱤᱧᱟᱹᱜ ᱜᱟᱹᱰᱤ ᱵᱮᱱᱟᱣ ᱦᱩᱭᱮᱱᱟ, ᱢᱟᱱᱮ ᱡᱚᱛᱨᱟᱣ ᱦᱩᱭᱮᱱᱟ᱾ ᱟᱨ 11:30ᱴᱟ ᱠᱷᱚᱱ ᱱᱚᱰᱮᱧ ᱦᱚᱨᱦᱚ ᱞᱮᱜᱼᱟ, ᱱᱤᱛᱚᱜ ᱦᱩᱭᱩᱜ ᱠᱟᱱᱟ 2ᱴᱟ ᱴᱟᱭᱤᱢ ᱦᱩᱭᱮᱱᱟ᱾ ᱟᱨ 3 ᱜᱷᱚᱱᱴᱟ, 3.5 ᱜᱷᱚᱱᱴᱟ ᱜᱟᱱ ᱞᱟᱜᱟᱣ ᱜᱚᱫ ᱮᱱᱟ ᱥᱟᱡᱟᱣ ᱞᱟᱹᱜᱤᱫ ᱛᱮ᱾ ᱟᱨ ᱡᱚᱛᱚᱣᱟᱜ ᱠᱟᱹᱢᱤ ᱦᱩᱭᱮᱱᱟ᱾ ᱟᱨ ᱵᱤᱞ ᱵᱟᱞ ᱠᱚᱦᱚᱸ ᱟᱹᱰᱤ ᱰᱷᱮᱨ ᱯᱩᱭᱥᱟᱹ ᱠᱷᱚᱨᱪᱟᱭᱮᱱ ᱛᱤᱧᱟᱹ ᱛᱮᱦᱮᱧ ᱫᱚ᱾ ᱤᱧ ᱢᱟᱱᱮ ᱛᱤᱥ ᱦᱚᱸ ᱱᱩᱱᱟᱹᱜ ᱰᱷᱮᱨ ᱯᱩᱭᱥᱟᱹ ᱵᱟᱹᱧ ᱠᱷᱚᱨᱪᱟ ᱞᱮᱜᱼᱟ, ᱛᱮᱦᱮᱧ ᱩᱱᱟᱹᱜ ᱰᱷᱮᱨ ᱯᱩᱭᱥᱟᱹᱧ ᱠᱷᱚᱨᱪᱟ ᱟᱠᱟᱫᱼᱟ᱾ ᱛᱚ ᱫᱟᱠᱟ ᱠᱚᱦᱚᱸ ᱟᱹᱰᱤ ᱜᱟᱱ ᱨᱮᱸᱜᱮᱡ ᱠᱟᱱᱟ᱾ ᱛᱚ ᱱᱤᱛᱚᱜ ᱱᱟᱦᱟᱜ ᱪᱟᱞᱟᱣ ᱦᱩᱭᱩᱜ ᱠᱟᱱᱟ᱾ ᱟᱨ ᱱᱩᱭ ᱫᱟᱫᱟ ᱤᱧ ᱥᱟᱞᱟᱜ, ᱢᱟᱱᱮ ᱱᱩᱭ ᱠᱚ ᱢᱮᱥᱟ ᱠᱟᱛᱮ ᱜᱮ ᱟᱹᱰᱤ ᱥᱚᱠᱛᱚ ᱢᱟᱱᱮ ᱪᱷᱩᱴᱟᱹᱣ ᱦᱩᱭ ᱠᱟᱛᱮ ᱵᱮᱱᱟᱣ ᱦᱩᱭᱮᱱᱟ᱾ ତ ଭାଇ, ବହୁତ ବହୁତ ଧନ୍ୟବାଦ। ଆଉ ମୁଁ ଫାଷ୍ଟ ଆସିଥିଲି ଯେତେବେଳେ ଆପଣ କେହି ନଥିଲେ, ସେ ଭାଇ ଥିଲା ଆଜ୍ଞା ଭାଇ। ଫାଷ୍ଟ ଆସିଥିଲି। ହଁ, ସେ ଦୋକାନ ଖୋଲୁଥିଲା, ମୁଁ ଏଠି ଛିଡ଼ା ହେଇକି ତାକୁ ଦେଖୁଛି। ତ ବହୁତ ସମୟ ପରେ ଆମେ ଗାଡ଼ି ସଜେଇ ସାରିଲୁ। ବର୍ତ୍ତମାନ ଭୋକ ବି ଲାଗୁଛି ମୋତେ ବି। ତ ଭାଇମାନେ ବି ଯିବେ ଖାଇତେ, ତ ମୁଁ ବି ଯିବି। ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱵᱚᱭᱦᱟ ᱠᱚ, ᱜᱟᱹᱰᱤ ᱥᱟᱡᱟᱣ ᱦᱩᱭᱮᱱ ᱛᱟᱵᱚᱱᱟ ᱟᱨ ᱱᱤᱛᱚᱜ ᱫᱚ ᱱᱟᱦᱟᱜ ᱤᱧ ᱪᱟᱞᱟᱜ ᱠᱟᱱᱟ, ᱜᱟᱹᱰᱤ ᱠᱟᱹᱴᱤᱡ ᱤᱧ ᱟᱹᱨᱩᱵ ᱯᱷᱟᱨᱪᱟ ᱧᱚᱜᱟ᱾ ᱟᱨ ᱱᱚᱱᱛᱮ ᱨᱤᱧ ᱟᱹᱨᱩᱵ ᱯᱷᱟᱨᱪᱟ ᱦᱚᱪᱚᱭ ᱛᱟᱵᱚᱱᱟ᱾ ᱟᱹᱨᱩᱵ ᱯᱷᱟᱨᱪᱟ ᱦᱚᱪᱚ ᱠᱟᱛᱮ ᱱᱟᱦᱟᱜ ᱥᱩᱱᱩᱢ ᱠᱚ ᱦᱟᱸᱜ ᱤᱧ ᱫᱩᱞ ᱵᱟᱲᱟ ᱧᱚᱜᱟᱜ ᱛᱮ, ᱤᱱᱟᱹ ᱯᱚᱨᱮ ᱱᱟᱦᱟᱜ ᱤᱧ ᱪᱟᱞᱟᱜᱼᱟ᱾ ᱟᱨ ᱤᱱᱟᱹ ᱯᱚᱨᱮ ᱱᱟᱦᱟᱜ ᱤᱧ ᱪᱟᱞᱟᱜᱼᱟ ᱚᱲᱟᱜ ᱛᱮ᱾ ᱛᱚ ᱵᱚᱭᱦᱟ ᱠᱚ, ᱱᱚᱰᱮ ᱚᱠᱚᱭ ᱠᱟᱹᱢᱤ ᱠᱟᱱ ᱛᱟᱦᱮᱸᱫ, ᱩᱱᱤ ᱫᱟᱠᱟ ᱡᱚᱢᱮ ᱪᱟᱞᱟᱣ ᱠᱟᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ 2:20 ᱦᱩᱭᱱᱟ᱾ ᱛᱚ ᱩᱱᱤ ᱦᱮᱡ ᱞᱮᱱᱠᱷᱟᱱ ᱦᱟᱸᱜ ᱜᱟᱹᱰᱤ ᱠᱟᱹᱴᱤᱡ ᱤᱧ ᱟᱹᱨᱩᱵ ᱯᱷᱟᱨᱪᱟ ᱧᱚᱜ ᱛᱟᱵᱚᱱᱟ᱾ ᱛᱟᱨᱯᱚᱨᱮ ᱱᱚᱜᱼᱚ ᱱᱚᱰᱮ ᱯᱮᱴᱨᱳᱞ ᱴᱟᱝᱠᱤ ᱢᱮᱱᱟᱜᱼᱟ, ᱯᱮᱴᱨᱳᱞ ᱯᱟᱢᱯ ᱢᱮᱱᱟᱜᱼᱟ, ᱵᱷᱟᱨᱚᱛ ᱯᱮᱴᱨᱳᱞᱤᱭᱟᱢ᱾ ᱟᱨ ᱚᱸᱰᱮ ᱯᱮᱴᱨᱳᱞ ᱫᱩᱞ ᱠᱟᱛᱮ ᱱᱟᱦᱟᱜ ᱵᱚ ᱪᱟᱞᱟᱜᱼᱟ ᱚᱲᱟᱜ ᱛᱮ᱾ ᱛᱚ ᱵᱚᱭᱦᱟ ᱠᱚ, ᱱᱤᱛᱚᱜ ᱫᱚ ᱱᱟᱦᱟᱜ ᱟᱹᱨᱩᱵ ᱩᱰᱩᱠ ᱡᱳᱨᱥᱳᱨ ᱱᱟᱦᱟᱜ ᱮᱦᱚᱵ ᱞᱟᱹᱜᱤᱫ ᱥᱚᱨᱯ ᱫᱟᱜ, ᱥᱚᱨᱯ ᱫᱚ ᱥᱮᱢᱯᱩ ᱫᱟᱜ ᱵᱟᱝ, ᱥᱮᱢᱯᱩ ᱫᱟᱜ ᱠᱚᱭ ᱵᱮᱱᱟᱣ ᱵᱟᱲᱟᱭᱮᱫ ᱜᱮᱭᱟ᱾ ᱟᱨ ᱟᱹᱰᱤ ᱫᱤᱱ ᱯᱚᱨᱮ ᱱᱚᱝᱠᱟ ᱢᱚᱴᱚᱨ ᱛᱤᱧ ᱟᱹᱨᱩᱵ ᱦᱚᱪᱚᱭᱮ ᱠᱟᱱᱟ, ᱵᱟᱝᱠᱷᱟᱱ ᱤᱧ ᱦᱟᱛᱣᱟ ᱛᱮᱜᱮᱧ ᱟᱹᱨᱩᱵ ᱵᱟᱲᱟᱭ ᱛᱟᱦᱮᱸᱫ ᱟᱹᱰᱤᱜᱟᱱ᱾ ᱟᱨ ᱛᱮᱦᱮᱧ ᱫᱚ ᱥᱟᱡᱟᱣ ᱵᱟᱲᱟ ᱠᱮᱫ ᱜᱤᱭᱟᱹᱧ ᱥᱮ, ᱛᱮᱦᱮᱧ ᱫᱚᱧ ᱱᱟᱣᱟ ᱜᱮᱫ ᱠᱟᱱᱟ ᱠᱟᱹᱴᱤᱡ᱾ ᱟᱹᱨᱩᱵ ᱪᱟᱹᱞᱩ ᱟᱠᱟᱱᱟ᱾ ᱦᱮᱸ, ତୁମ ନାଁ କ'ଣ? ହେଁ? ତୁମ ନାଁ କ'ଣ? ତୁମ ନାଁ କ'ଣ? ମୋ ନାଁ? ହଁ? ମୁନା। ହଁ, ମୁନା ଭାଇ। ᱛᱚ ᱟᱵᱚᱣᱟᱜ ᱜᱟᱹᱰᱤ ᱫᱚ ᱱᱟᱜ ᱢᱩᱱᱟ ᱵᱷᱟᱭ ᱟᱹᱨᱩᱵᱮᱫ ᱛᱟᱵᱚᱱᱟ᱾ ᱟᱹᱰᱤ ᱵᱷᱚᱞᱥᱮ ᱫᱷᱩᱭᱵᱚ ᱟᱨ᱾ ᱟᱭ ᱵᱚᱲᱚ ᱜᱟᱹᱰᱤ ᱜᱩᱰᱟ ᱠᱮᱛᱮ ᱱᱚଉଛ ᱫᱷᱩଇଲେ? ଏଇଆ? ହଁ। ଏ ବାହାର ଗୋଟେ ମାନେ ଭିତରେ ମାନେ 200 ଟଙ୍କା। ବାହାରେ ଭିତରେ 200 ଟଙ୍କା ନା? ଭିତରେ ମାନେ ଖାଲି ଭ୍ୟାକ୍ୟୁମ୍, ଭ୍ୟାକ୍ୟୁମ୍। ହଁ। ଆଉ ଖାଲି ବାହାରଟା ହେଲେ? ବାହାର ନା 50 ଟଙ୍କା। ᱚ, ᱠᱷᱟᱹᱞᱤ 50 ᱴᱟᱠᱟ ᱱᱟ᱾ ᱟᱪᱪᱷᱟ᱾ ᱟᱯᱮ ᱠᱚ ᱡᱩᱫᱤ ᱜᱟᱹᱰᱤ ᱟᱹᱨᱩᱵ ᱨᱮᱭᱟᱜ ᱢᱮᱱᱟᱜ ᱛᱟᱯᱮ ᱠᱷᱟᱱ ᱱᱚᱰᱮ ᱦᱤᱡᱩᱜ ᱛᱟᱵᱚᱱ ᱯᱮ᱾ ᱟᱨ ᱵᱟᱦᱨᱮ ᱡᱩᱫᱤ ᱯᱮ ᱟᱹᱨᱩᱵ ᱦᱚᱪᱚᱭᱟ ᱢᱮᱱᱠᱷᱟᱱ ᱫᱚ 50 ᱴᱟᱠᱟ, ᱟᱨ ᱵᱷᱤᱛᱨᱤ ᱠᱚ ᱡᱩᱫᱤ ᱯᱮ ᱟᱹᱨᱩᱵ ᱦᱚᱪᱚᱭᱟ ᱢᱮᱱᱠᱷᱟᱱ ᱫᱚ 200 ᱴᱟᱠᱟ᱾ କ'ଣ? ᱛᱚ ᱵᱚᱭᱦᱟ ᱠᱚ, ᱯᱷᱟᱭᱱᱟᱞᱤ ᱜᱟᱹᱰᱤ ᱟᱹᱨᱩᱵ ᱦᱩᱭᱮᱱ ᱛᱟᱵᱚᱱᱟ ᱟᱨ ᱱᱤᱛᱚᱜ ᱱᱟᱦᱟᱜ ᱵᱚ ᱪᱟᱞᱟᱜ ᱠᱟᱱᱟ ᱵᱚ, ᱯᱮᱢᱮᱱᱴ ᱡᱚᱜ ᱦᱚᱴᱚ ᱠᱟᱜ ᱠᱟᱱᱟ ᱵᱚ᱾ ᱯᱮᱢᱮᱱᱴ ᱡᱚᱜ ᱠᱟᱛᱮ ᱱᱟᱦᱟᱜ ᱱᱚᱰᱮ ᱥᱩᱱᱩᱢ ᱵᱚ ᱫᱩᱞ ᱛᱮᱵᱚ ᱪᱟᱞᱟᱜᱼᱟ᱾ ହଁ? ନା, ଥାଉ। ନମ୍ବରଟାକୁ ନା ସ୍କାନର ଅଛି। 90 ଗ୍ରାମ। ᱴᱮᱝᱠᱤ ᱯᱷᱩᱞ ᱮ ᱫᱮᱠᱷᱟ ᱠᱮᱫᱟ᱾ ᱴᱮᱝᱠᱤ ᱢᱟ ᱵᱟᱝ ᱯᱷᱩᱞ ᱟᱠᱟᱱ ᱜᱮ᱾ ᱛᱚ ᱵᱚᱭᱦᱟ ᱠᱚ, ᱯᱮᱢᱮᱱᱴ ᱦᱩᱭᱮᱱ ᱛᱟᱵᱚᱱᱟ, ᱱᱤᱛᱚᱜ ᱵᱚ ᱪᱟᱞᱟᱜ ᱠᱟᱱᱟ ᱱᱟᱦᱟᱜ᱾ ᱯᱮᱴᱨᱳᱞ ᱠᱟᱹᱴᱤᱡ ᱵᱚ ᱫᱩᱞ ᱧᱚᱜᱮᱜᱼᱟ, ᱛᱟᱨᱯᱚᱨᱮ ᱚᱲᱟᱜ ᱵᱚ ᱪᱟᱞᱟᱜᱼᱟ᱾ ᱫᱟᱠᱟ ᱠᱚ ᱟᱹᱰᱤ ᱜᱟᱱ ᱨᱮᱸᱜᱮᱡ ᱠᱟᱱᱟ᱾ ᱟᱨ ᱱᱚᱰᱮ ᱜᱮ ᱢᱟᱥᱮ ᱜᱳᱞ ᱧᱚᱜ ᱤᱧ ᱛᱟᱞᱟᱝ᱾ 700᱾ 700? ᱦᱳᱭ᱾ 700 ᱴᱟᱠᱟ? ᱦᱳᱭ, 700 ᱴᱟᱠᱟ᱾ ᱰᱷᱮᱨ ᱧᱚᱜ ᱨᱮ ᱫᱩᱞ ᱞᱟᱹᱜᱤᱫ᱾ ᱟᱹᱰᱤ ᱫᱤᱱ ᱜᱮ ᱥᱩᱱᱩᱢ ᱜᱮ ᱵᱟᱹᱧ ᱠᱩᱲᱟᱹᱣ ᱞᱮᱱᱟ᱾ ᱵᱟᱝ, ᱩᱱᱟᱹᱜ ᱰᱷᱮᱨ ᱵᱟᱹᱧ ᱫᱩᱞ ᱟᱠᱟᱫ ᱛᱚ, ᱛᱮᱦᱮᱧ ᱠᱟᱹᱴᱤᱡ ᱤᱧ ᱫᱩᱞ ᱧᱚᱜᱚᱜᱼᱟ᱾ ᱛᱤᱱᱟᱹᱜ ᱞᱤᱴᱟᱨ ᱜᱟᱱ ᱦᱩᱭ ᱜᱚᱫᱚᱜᱼᱟ ᱥᱚᱵ ᱥᱚᱨᱟ? 6 ᱞᱤᱴᱟᱨ ᱛᱤᱱᱟᱹᱜ ᱜᱟᱱ ᱦᱩᱭᱩᱜᱼᱟ? 6 ᱞᱤᱴᱟᱨ ᱛᱤᱱᱟᱹᱜ ᱜᱟᱱ, ᱦᱮᱸ? ᱜᱟᱹᱰᱤ ᱠᱤᱱ ᱥᱟᱡᱟᱣ ᱧᱚᱜ ᱦᱚᱪᱚ ᱠᱮᱫ ᱛᱤᱧᱟᱹ᱾ ᱛᱚ ᱡᱚᱛᱚᱣᱟᱜ ᱠᱟᱹᱢᱤ ᱦᱩᱭᱮᱱ ᱛᱟᱵᱚᱱᱟ ᱟᱨ ᱱᱤᱛᱚᱜ ᱫᱚ ᱱᱟᱦᱟᱜ ᱚᱲᱟᱜ ᱤᱧ ᱨᱩᱣᱟᱹᱲ ᱠᱟᱱ ᱛᱟᱵᱚᱱᱟ᱾ ᱛᱚ ᱚᱲᱟᱜ ᱪᱟᱞᱟᱣ ᱞᱮᱱ ᱜᱮᱵᱚ, ᱫᱟᱠᱟ ᱟᱹᱰᱤ ᱵᱟᱝ ᱴᱷᱤᱠ ᱨᱮᱸᱜᱮᱡ ᱠᱟᱱᱟ᱾ ᱫᱟᱠᱟ ᱡᱚᱢ ᱠᱟᱛᱮ ᱱᱟᱦᱟᱜ ᱫᱷᱤᱱᱟᱹᱝ ᱟᱹᱭᱩᱵ ᱵᱚ ᱦᱤᱡᱩᱜᱼᱟ ᱩᱫᱽᱲᱟᱹ ᱨᱮ, ᱩᱫᱽᱲᱟᱹ ᱨᱮ ᱫᱷᱩᱢᱥᱟ ᱦᱩᱭᱩᱜ ᱠᱟᱱᱟ᱾ ᱛᱚ ᱛᱮᱦᱮᱧ ᱫᱚ ᱱᱟᱦᱟᱜ ᱢᱩᱪᱟᱹᱫ ᱢᱟᱦᱟ, ᱛᱚ ᱚᱱᱟᱛᱮ ᱱᱟᱦᱟᱜ ᱦᱮᱡ ᱤᱧ ᱢᱮᱱᱮᱫ ᱛᱟᱵᱚᱱᱟ᱾ ᱛᱚ ᱤᱵᱷᱤᱱᱤᱝ ᱞᱮᱱ ᱜᱮ, ᱪᱮᱫ ᱪᱤᱠᱟᱹᱜ ᱠᱟᱱᱟ ᱱᱟᱦᱟᱜ᱾ ᱛᱚ ᱵᱚᱭᱦᱟ ᱠᱚ, ᱤᱧ ᱪᱮᱫ ᱞᱮᱠᱟᱧ ᱞᱟᱹᱭ ᱞᱮᱫ ᱛᱟᱵᱚᱱᱟ, ᱫᱷᱩᱢᱥᱟ ᱧᱮᱞᱤᱧ ᱪᱟᱞᱟᱜᱼᱟ ᱦᱩᱱᱟᱹᱝ ᱟᱨ ᱟᱯᱮ ᱠᱚᱧ ᱫᱮᱠᱷᱟᱣ ᱟᱯᱮᱭᱟ ᱦᱩᱱᱟᱹᱝ᱾ ᱛᱚ ᱚᱸᱰᱮ ᱢᱟ ᱤᱧ ᱵᱟᱹᱧ ᱪᱟᱞᱟᱣ ᱫᱟᱲᱮᱭᱟᱜ ᱛᱟᱵᱚᱱᱟ᱾ ᱵᱟᱹᱧ ᱪᱟᱞᱟᱣ ᱨᱮᱭᱟᱜ ᱠᱟᱨᱚᱱ ᱫᱚ ᱱᱚᱣᱟ ᱠᱟᱱᱟ, ᱛᱚ ᱨᱮᱭᱟᱲ ᱟᱹᱰᱤ ᱜᱟᱱ ᱜᱮ ᱵᱩᱡᱷᱟᱹᱜ ᱠᱟᱱ ᱛᱟᱦᱮᱸᱫ, ᱚᱱᱟᱛᱮ ᱤᱧ ᱵᱟᱹᱧ ᱪᱟᱞᱟᱣ ᱞᱮᱱ ᱛᱟᱵᱚᱱᱟ᱾ ᱛᱚ ᱚᱸᱰᱮᱢ ᱪᱟᱞᱟᱣ ᱞᱮᱱᱠᱷᱟᱱ ᱱᱤᱦᱟᱹᱛᱤ 9ᱴᱟ ᱠᱤᱝᱵᱟ 10:30ᱴᱟ ᱠᱚ ᱥᱮᱫ ᱮᱢ ᱨᱩᱣᱟᱹᱲᱟ, ᱚᱱᱟ ᱵᱚᱛᱚᱨ ᱛᱮ ᱤᱧ ᱵᱟᱹᱧ ᱪᱟᱞᱟᱣ ᱞᱮᱱᱟ᱾ ᱛᱚ ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟᱭ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱠᱷᱟᱱ ᱫᱚ ᱡᱚᱦᱟᱨ ᱜᱮ᱾